ᱥᱟᱱᱟᱢ ᱠᱚᱜᱮ ᱡᱚᱦᱟᱨ, ᱤᱧ ᱜᱮ ᱡᱟᱜᱟᱱ, ᱟᱯᱮ ᱯᱮ ᱧᱮᱞᱮᱜᱼᱟ ᱥᱟᱱᱛᱟᱞᱤ ᱥᱢᱟᱨᱴ ᱥᱟᱯᱳᱨᱴ᱾ ᱟᱨ ᱛᱮᱦᱮᱧ ᱫᱚ ᱢᱤᱫᱴᱟᱝ ᱨᱤᱭᱮᱞ ᱜᱷᱚᱴᱱᱟ, ᱵᱟᱨ ᱦᱚᱲᱟᱜ ᱡᱤᱵᱚᱱ ᱠᱟᱹᱦᱱᱤ ᱤᱫᱤ ᱠᱟᱛᱮ, ᱵᱟᱨ ᱦᱚᱲᱟᱜ ᱢᱤᱫᱴᱟᱝ ᱞᱟᱵᱷ ᱥᱴᱳᱨᱤ ᱤᱫᱤ ᱠᱟᱛᱮ ᱟᱯᱮ ᱥᱟᱢᱟᱝ ᱛᱤᱧ ᱦᱮᱡ ᱟᱠᱟᱱᱟ᱾ ᱟᱨ ᱚᱠᱚᱭ ᱠᱚᱣᱟᱜ ᱠᱟᱛᱷᱟᱧ ᱞᱟᱹᱭᱮᱜᱼᱟ ᱛᱮᱦᱮᱧ, ᱯᱟᱞᱮ ᱟᱯᱮ ᱴᱟᱭᱴᱮᱞ ᱟᱨ ᱯᱷᱳᱴᱳ ᱧᱮᱞ ᱠᱟᱛᱮ ᱯᱟᱞᱮ ᱟᱯᱮ ᱟᱭᱩᱢᱟᱹᱱ ᱫᱟᱲᱮ ᱠᱟᱣᱟ᱾ ᱛᱚ ᱱᱚᱣᱟ ᱨᱮᱱᱟᱜ ᱴᱟᱭᱴᱮᱞ ᱫᱚ ᱪᱮᱫᱟᱜ ᱱᱚᱝᱠᱟᱧ ᱫᱚᱦᱚ ᱠᱮᱜᱼᱟ, ᱥᱚᱨᱚᱥᱚᱛᱤ ᱯᱩᱡᱟᱹ ᱨᱮᱱᱟᱜ ᱥᱟᱨᱮᱡ ᱥᱤᱸᱫᱩᱨ ᱛᱮᱭᱟᱜ ᱵᱟᱯᱞᱟ ᱛᱮᱦᱮᱧ ᱪᱮᱫᱟᱜ ᱵᱟᱝ ᱥᱟᱹᱨᱤ ᱞᱮᱱᱟ? ᱥᱚᱨᱚᱥᱚᱛᱤ ᱯᱩᱡᱟᱹ ᱨᱮᱱᱟᱜ ᱥᱟᱨᱮᱡ ᱥᱤᱸᱫᱩᱨ ᱛᱮᱭᱟᱜ ᱵᱟᱯᱞᱟ ᱛᱮᱦᱮᱧ ᱪᱮᱫᱟᱜ ᱵᱟᱝ ᱥᱟᱹᱨᱤ ᱞᱮᱱᱟ? ᱟᱫᱚ ᱱᱩᱠᱤᱱ ᱫᱚ ᱱᱟᱵᱟᱞᱚᱠ ᱠᱷᱚᱱ ᱠᱤᱱ ᱫᱩᱞᱟᱹᱲ ᱫᱩᱯᱞᱟᱹᱲ ᱞᱮᱜᱼᱟ᱾ ᱱᱩᱠᱤᱱᱟᱜ ᱧᱩᱛᱩᱢ ᱫᱚ ᱦᱩᱭᱩᱜ ᱠᱟᱱᱟ ᱥᱩᱡᱤᱛ ᱢᱟᱱᱰᱤ ᱟᱨ ᱠᱩᱲᱤᱭᱟᱜ ᱧᱩᱛᱩᱢ ᱫᱚ ᱦᱩᱭᱩᱜ ᱠᱟᱱᱟ ᱯᱨᱚᱛᱤᱵᱷᱟ ᱴᱩᱰᱩ᱾ ᱦᱚᱦᱚ ᱧᱩᱛᱩᱢ ᱛᱟᱭ ᱫᱚ ᱦᱩᱭᱩᱜ ᱠᱟᱱ ᱛᱟᱭᱟ ᱢᱤᱨᱩ᱾ ᱱᱩᱠᱤᱱᱟᱜ ᱚᱲᱟᱜ ᱫᱚ ᱳᱭᱮᱥᱴ ᱵᱮᱝᱜᱚᱞ ᱨᱮᱱᱟᱜ ᱨᱟᱱᱤᱵᱟᱸᱫᱷ ᱨᱮᱱᱟᱜ ᱠᱷᱟᱛᱲᱟ ᱛᱷᱟᱱᱟ ᱚᱱᱛᱚᱨᱜᱚᱛ ᱨᱮ ᱢᱮᱱᱟᱜ ᱛᱟᱹᱠᱤᱱᱟ᱾ ᱟᱫᱚ ᱱᱩᱠᱤᱱ ᱫᱚ, ᱱᱩᱠᱤᱱᱟᱜ ᱫᱩᱞᱟᱹᱲ 2011 ᱥᱟᱞ ᱠᱷᱚᱱ ᱥᱩᱨᱩ ᱞᱮᱱᱟ, ᱚᱞᱚᱜ ᱯᱟᱲᱦᱟᱣ ᱚᱠᱛᱮ, ᱩᱢᱮᱨ ᱚᱠᱛᱮ ᱠᱷᱚᱱ ᱜᱮ᱾ ᱠᱚᱲᱟ ᱫᱚ ᱡᱚᱠᱷᱚᱱ ᱟᱹᱠᱤᱱ ᱵᱷᱤᱛᱤᱨ ᱨᱮ ᱞᱟᱵᱷ ᱥᱴᱳᱨᱤ ᱮᱦᱚᱵ ᱞᱮᱱ ᱛᱟᱦᱮᱱ, ᱠᱚᱲᱟ ᱫᱚᱭ ᱚᱞᱚᱜ ᱠᱟᱱ ᱛᱟᱦᱮᱱ 11th ᱨᱮ ᱟᱨ ᱠᱩᱲᱤ ᱜᱤᱫᱽᱨᱟᱹ ᱫᱚᱭ ᱚᱞᱚᱜ ᱠᱟᱱ ᱛᱟᱦᱮᱱ 8 ᱠᱞᱟᱥ ᱨᱮ᱾ ᱩᱱ ᱠᱷᱚᱱ ᱟᱹᱠᱤᱱ ᱵᱷᱤᱛᱤᱨ ᱨᱮ ᱫᱩᱞᱟᱹᱲ ᱫᱩᱯᱞᱟᱹᱲ ᱥᱟᱹᱜᱟᱹᱭ ᱛᱚᱯᱚᱞ ᱞᱮᱱ ᱛᱟᱦᱮᱱ᱾ ᱟᱨ ᱱᱩᱠᱤᱱ ᱫᱚ ᱟᱹᱠᱤᱱᱟᱜ ᱵᱷᱤᱛᱤᱨ ᱨᱮ ᱠᱚᱲᱟ ᱠᱩᱲᱤ ᱡᱟᱦᱟᱸ ᱠᱚ ᱧᱟᱯᱟᱢ ᱞᱮᱱᱠᱷᱟᱱ, ᱫᱩᱯᱞᱟᱹᱲ ᱞᱮᱱᱠᱷᱟᱱ ᱠᱚ, ᱢᱤᱫᱴᱟᱝ ᱟᱹᱠᱤᱱ ᱵᱷᱤᱛᱤᱨ ᱨᱮ ᱡᱟᱦᱟᱸ ᱧᱟᱯᱟᱢ ᱨᱚᱯᱚᱲ ᱧᱮᱯᱮᱞ ᱡᱟᱦᱟᱸ ᱡᱤᱱᱤᱥᱴᱟ ᱦᱩᱭᱩᱜᱼᱟ, ᱚᱱᱠᱟ ᱜᱮ ᱠᱷᱩᱵ ᱟᱹᱰᱤ ᱵᱮᱥ ᱜᱮ, ᱟᱹᱰᱤ ᱱᱟᱯᱟᱭ ᱜᱮ ᱪᱟᱞᱟᱜ ᱠᱟᱱ ᱛᱟᱦᱮᱱ᱾ ᱠᱤᱱᱛᱩ ᱚᱲᱟᱜ ᱦᱚᱲ ᱫᱚᱠᱚ ᱵᱟᱲᱟᱭ ᱠᱟᱱ ᱛᱟᱦᱮᱱ ᱱᱩᱠᱤᱱ ᱫᱚ, ᱵᱟᱹᱵᱩ ᱥᱮ ᱢᱟᱹᱭ ᱫᱚ ᱚᱞᱚᱜ ᱮ ᱪᱟᱞᱟᱣ ᱠᱟᱱᱟ, ᱢᱮᱱᱠᱷᱟᱱ ᱟᱹᱠᱤᱱ ᱫᱚ ᱛᱤᱨᱤ ᱡᱩᱨᱤ ᱠᱟᱛᱮ ᱛᱟᱦᱮᱱ ᱨᱮᱱᱟᱜ ᱢᱤᱫᱴᱟᱝ ᱟᱹᱰᱤ ᱢᱟᱨᱟᱝ ᱯᱷᱟᱭᱥᱞᱟ ᱠᱤᱱ ᱤᱫᱤ ᱞᱮᱜᱼᱟ᱾ ᱛᱚ 2012 ᱥᱟᱞ ᱨᱮᱱᱟᱜ ᱥᱚᱨᱚᱥᱚᱛᱤ ᱯᱩᱡᱟᱹ ᱨᱮ, ᱥᱚᱨᱚᱥᱚᱛᱤ ᱫᱮᱵᱤ ᱥᱟᱢᱟᱝ ᱨᱮ ᱥᱚᱨᱚᱥᱚᱛᱤ ᱯᱩᱡᱟᱹ ᱨᱮᱱᱟᱜ ᱥᱟᱨᱮᱡ ᱥᱤᱸᱫᱩᱨ ᱛᱮ ᱤᱛᱩᱫ ᱟᱫᱮ ᱛᱟᱦᱮᱱᱟᱭ᱾ ᱩᱱ ᱠᱷᱚᱱ ᱜᱮ ᱤᱱᱟᱹ ᱯᱚᱨᱮ ᱫᱚ ᱟᱹᱠᱤᱱ ᱵᱟᱱᱟ ᱦᱚᱲ ᱛᱤᱨᱤ ᱡᱩᱨᱤ ᱢᱮᱱᱛᱮ ᱠᱤᱱ ᱢᱟᱱᱟᱣ ᱵᱟᱛᱟᱣ ᱞᱮᱱ ᱛᱟᱦᱮᱱ ᱥᱮ ᱠᱤᱱ ᱦᱚᱦᱚ ᱚᱯᱚᱜ ᱠᱟᱱ ᱛᱟᱦᱮᱱ, ᱨᱚᱯᱚᱲ ᱠᱚᱨᱮ ᱦᱚᱸ ᱚᱱᱠᱟ ᱟᱹᱠᱤᱱ ᱠᱤᱱ ᱨᱚᱯᱚᱲᱚᱜ ᱠᱟᱱ ᱛᱟᱦᱮᱱ᱾ ᱟᱨ ᱢᱤᱫᱴᱟᱝ ᱮᱱᱮᱡ ᱡᱚᱝ ᱯᱩᱛᱩᱞᱮ ᱛᱟᱦᱮᱸ ᱠᱟᱱ ᱛᱟᱦᱮᱱ ᱩᱱᱤ ᱠᱩᱲᱤ ᱴᱷᱮᱱ, ᱢᱮᱱᱫᱚ ᱯᱨᱚᱛᱤᱵᱷᱟ ᱴᱩᱰᱩ ᱴᱷᱮᱱ, ᱩᱱᱤ ᱫᱚ ᱫᱩᱞᱟᱹᱲ ᱛᱮ ᱵᱟᱵᱟᱭ ᱠᱤᱱ ᱦᱚᱦᱚᱣᱟᱭ ᱠᱟᱱ ᱛᱟᱦᱮᱱ᱾ ᱟᱨ ᱵᱟᱵᱟᱭ ᱤᱫᱤ ᱠᱟᱛᱮ ᱟᱹᱠᱤᱱ ᱵᱷᱤᱛᱤᱨ ᱨᱮ ᱟᱹᱰᱤ ᱪᱚᱨᱚᱠ ᱜᱟᱞᱢᱟᱨᱟᱣ ᱥᱮ ᱜᱟᱯᱟᱞᱢᱟᱨᱟᱣ ᱦᱚᱸ ᱦᱩᱭᱩᱜ ᱠᱟᱱ ᱛᱟᱦᱮᱱ᱾ ᱛᱚ ᱱᱚᱣᱟ ᱵᱷᱤᱛᱤᱨ ᱨᱮ ᱱᱚᱣᱟ ᱢᱤᱫᱴᱟᱝ ᱠᱟᱛᱷᱟ ᱜᱤᱧ ᱢᱮᱱᱟ, ᱡᱟᱦᱟᱸ ᱴᱟᱭᱤᱢ ᱨᱮ ᱫᱩᱞᱟᱹᱲ ᱫᱩᱯᱞᱟᱹᱲ ᱨᱮ ᱡᱟᱦᱟᱸ ᱛᱤᱱᱟᱹᱝ ᱴᱤᱱ ᱮᱡᱽ ᱨᱮ ᱡᱟᱦᱟᱸᱭ ᱠᱚᱯᱮ ᱧᱮᱞᱮᱫᱼᱟ, ᱡᱩᱫᱤ ᱴᱤᱱ ᱮᱡᱽ ᱠᱚᱲᱟ ᱠᱩᱲᱤ ᱠᱟᱱᱟ ᱯᱮ, ᱮᱱᱠᱷᱟᱱ ᱫᱩᱞᱟᱹᱲ ᱫᱩᱯᱞᱟᱹᱲ ᱨᱮ ᱡᱟᱦᱟᱸ ᱛᱤᱱᱟᱹᱝ ᱴᱟᱭᱤᱢ ᱯᱮ ᱳᱭᱮᱥᱴ ᱮᱜᱼᱟ, ᱚᱱᱟ ᱴᱟᱭᱤᱢ ᱟᱯᱮ ᱡᱩᱫᱤ ᱟᱯᱮᱭᱟᱜ ᱱᱤᱛᱚᱜ ᱠᱟᱨ ᱥᱚᱢᱚᱭ ᱥᱮ ᱥᱤᱪᱩᱭᱮᱥᱚᱱ ᱤᱫᱤ ᱠᱟᱛᱮ ᱡᱩᱫᱤ ᱟᱯᱮᱭᱟᱜ ᱠᱮᱨᱤᱭᱟᱨ ᱤᱫᱤ ᱠᱟᱛᱮ ᱯᱮ ᱩᱭᱦᱟᱹᱨᱟ, ᱮᱱᱠᱷᱟᱱ ᱵᱷᱚᱵᱤᱥᱥᱚᱛ ᱨᱮ ᱠᱩᱲᱤ ᱯᱤᱪᱷᱚᱱ ᱨᱮ ᱵᱟᱝ ᱫᱟᱹᱲ ᱠᱟᱛᱮ ᱠᱩᱲᱤ ᱟᱡ ᱵᱟᱵᱟ ᱠᱷᱩᱫ ᱦᱮᱡ ᱠᱟᱛᱮ ᱟᱯᱮᱭᱟᱜ ᱛᱤᱨᱮ ᱠᱩᱲᱤ ᱜᱤᱫᱽᱨᱟᱹᱭ ᱪᱟᱞ ᱦᱚᱴᱚ ᱟᱯᱮᱭᱟ᱾ ᱡᱩᱫᱤ ᱟᱢᱟᱜ ᱤᱱᱠᱟᱢ ᱥᱳᱨᱥ ᱥᱮ ᱟᱢ ᱢᱤᱫᱴᱟᱝ ᱡᱩᱫᱤ ᱯᱨᱚᱛᱤᱥᱴᱷᱤᱛᱚ ᱵᱮᱠᱛᱤᱢ ᱦᱩᱭ ᱠᱚᱜᱼᱟ, ᱮᱱᱠᱷᱟᱱ ᱫᱚ ᱟᱢ ᱴᱷᱮᱱ ᱠᱩᱲᱤ ᱟᱡ ᱵᱟᱵᱟ ᱜᱮ ᱟᱹᱜᱩ ᱠᱟᱛᱮ ᱮᱢ ᱦᱚᱴᱚ ᱟᱢᱟᱭ, ᱠᱩᱲᱤ ᱯᱤᱪᱷᱚᱱ ᱨᱮ ᱵᱟᱝ ᱫᱟᱹᱲ ᱠᱟᱛᱮ᱾ ᱛᱚ ᱪᱮᱫᱟᱜ ᱱᱚᱣᱟ ᱠᱟᱛᱷᱟᱧ ᱢᱮᱱ ᱠᱮᱜᱼᱟ, ᱱᱚᱣᱟ ᱥᱴᱳᱨᱤ ᱞᱟᱹᱭ ᱞᱟᱹᱭ ᱛᱮᱜᱮ ᱱᱟᱦᱟᱜ ᱯᱮ ᱵᱩᱡᱷᱟᱹᱣ ᱧᱟᱢᱟ᱾ ᱱᱚᱣᱟ ᱥᱴᱳᱨᱤ ᱞᱟᱹᱭ ᱨᱮᱱᱟᱜ ᱠᱟᱛᱷᱟ ᱫᱚ ᱱᱚᱣᱟ ᱠᱟᱱᱟ ᱡᱮ ᱛᱮᱦᱮᱧ ᱦᱚᱸ ᱠᱩᱲᱤ ᱥᱩᱢᱩᱝ ᱫᱚ ᱵᱟᱝᱟ, ᱱᱚᱣᱟ ᱥᱚᱢᱟᱡᱽ ᱨᱮ ᱠᱚᱲᱟ ᱜᱤᱫᱽᱨᱟᱹ ᱦᱚᱸᱠᱚ ᱯᱨᱚᱛᱟᱨᱤᱛ ᱦᱚᱪᱚᱜ ᱠᱟᱱᱟ ᱠᱩᱲᱤ ᱴᱷᱮᱱ ᱠᱷᱚᱱ᱾ ᱛᱚ ᱱᱩᱭ ᱠᱚᱲᱟ ᱢᱮᱱᱫᱚ ᱥᱩᱡᱤᱛ ᱢᱟᱱᱰᱤ ᱛᱮᱦᱮᱧ ᱱᱩᱭ ᱯᱨᱚᱛᱤᱵᱷᱟ ᱴᱩᱰᱩ ᱴᱷᱮᱱ ᱠᱷᱚᱱ ᱪᱮᱫ ᱞᱮᱠᱟᱭ ᱯᱨᱚᱛᱟᱨᱤᱛ ᱦᱚᱪᱚ ᱟᱠᱟᱱᱟ, ᱚᱱᱟᱜᱮ ᱱᱚᱣᱟ ᱥᱴᱳᱨᱤ ᱨᱮ ᱱᱟᱦᱟᱜ ᱚᱱᱟᱜᱮ ᱵᱤᱥᱛᱤ ᱠᱟᱨᱛᱮ ᱯᱷᱚᱴᱮᱞᱚᱜ ᱠᱟᱱᱟ᱾ ᱟᱨ ᱱᱚᱣᱟ ᱫᱚ ᱤᱧᱟᱹᱜ ᱢᱚᱪᱟ ᱠᱟᱛᱷᱟ ᱫᱚ ᱵᱟᱝ ᱠᱟᱱᱟ, ᱱᱚᱣᱟ ᱥᱴᱳᱨᱤ ᱫᱚ ᱠᱷᱩᱫ ᱥᱩᱡᱤᱛ ᱢᱟᱱᱰᱤ ᱴᱤᱵᱷᱤ ᱫᱤᱥᱚᱢ ᱤᱭᱩᱴᱩᱵᱽ ᱪᱮᱱᱮᱞ ᱨᱤᱱᱤᱡ ᱡᱟᱦᱟᱸᱭ ᱚᱱᱚᱨ ᱥᱮ ᱡᱟᱦᱟᱸᱭ ᱪᱟᱪᱞᱟᱣᱤᱡ, ᱩᱱᱤ ᱴᱷᱮᱱ ᱟᱡᱟᱜ ᱤᱱᱴᱟᱨᱵᱷᱤᱭᱩ ᱮᱢ ᱟᱠᱟᱫ, ᱚᱱᱟ ᱵᱷᱤᱰᱤᱭᱳ ᱠᱷᱚᱱ ᱥᱴᱳᱨᱤ ᱜᱮ ᱠᱟᱞᱮᱠᱴ ᱠᱟᱛᱮ ᱱᱚᱣᱟ ᱱᱟᱦᱟᱜ ᱟᱯᱮ ᱴᱷᱮᱱᱤᱧ ᱥᱚᱫᱚᱨᱮᱜᱼᱟ᱾ ᱛᱚ ᱡᱚᱛᱷᱟᱨᱤᱛᱤ ᱟᱹᱠᱤᱱ ᱵᱟᱯᱞᱟ ᱯᱚᱨᱮ 2012 ᱨᱮᱱᱟᱜ ᱥᱚᱨᱚᱥᱚᱛᱤ ᱯᱩᱡᱟᱹ ᱨᱮ ᱥᱚᱨᱚᱥᱚᱛᱤ ᱫᱮᱵᱤ ᱥᱟᱢᱟᱝ ᱨᱮᱠᱤᱱ ᱵᱟᱯᱞᱟᱭᱮᱱ ᱯᱚᱨᱮ ᱚᱞᱚᱜ ᱠᱟᱱ ᱜᱮᱭᱟ ᱠᱤᱱ᱾ ᱵᱟᱯᱞᱟ ᱢᱟᱱᱮ ᱫᱚ ᱱᱚᱣᱟ ᱫᱚ ᱵᱟᱝ ᱠᱟᱱᱟ ᱡᱮ ᱚᱲᱟᱜ ᱤᱫᱤ ᱠᱟᱫᱮᱭᱟ, ᱚᱱᱠᱟ ᱫᱚ ᱵᱟᱝᱟ, ᱠᱤᱱᱛᱩ ᱚᱞᱚᱜ ᱯᱟᱲᱦᱟᱣ ᱫᱚ ᱟᱹᱠᱤᱱᱟᱜ ᱪᱟᱹᱞᱩ ᱜᱮ ᱢᱮᱱᱟᱜᱼᱟ᱾ 2013 ᱥᱟᱞ ᱨᱮ ᱟᱹᱠᱤᱱ ᱫᱚᱠᱚ ᱥᱟᱵ ᱞᱮᱫ ᱠᱤᱱ ᱛᱟᱦᱮᱱ, ᱟᱠᱚ ᱟᱡ ᱟᱭᱳ ᱥᱟᱵ ᱞᱮᱫ ᱠᱤᱱᱟ, ᱢᱟᱱᱮ ᱠᱩᱲᱤ ᱟᱡ ᱟᱭᱳ, ᱟᱨ ᱚᱲᱟᱜ ᱵᱷᱤᱛᱤᱨ ᱨᱮ ᱥᱤᱧ ᱯᱚᱴᱚᱢ ᱞᱮᱫ ᱠᱤᱱ ᱛᱟᱦᱮᱱᱟᱭ᱾ ᱤᱱᱟᱹ ᱯᱚᱨᱮ ᱠᱤᱪᱷᱤ ᱜᱟᱱ ᱦᱚᱲ ᱡᱟᱨᱣᱟ ᱠᱟᱛᱮ ᱟᱹᱠᱤᱱ ᱵᱷᱤᱛᱤᱨ ᱨᱮᱠᱚ ᱵᱩᱡᱷᱟᱹᱣ ᱯᱟᱲᱟ ᱞᱮᱫ ᱠᱤᱱᱟ ᱡᱮ ᱠᱚᱲᱟ ᱠᱚ ᱵᱩᱡᱷᱟᱹᱣ ᱞᱮᱫᱮᱭᱟ, ᱥᱩᱡᱤᱛ ᱢᱟᱱᱰᱤ ᱠᱚ ᱵᱩᱡᱷᱟᱹᱣ ᱞᱮᱫᱮᱭᱟ ᱡᱮ ᱡᱟᱦᱟᱸ ᱛᱤᱥ ᱟᱢ ᱢᱤᱫᱴᱮᱱ ᱪᱟᱹᱠᱨᱤ ᱧᱟᱢ ᱠᱟᱛᱮ ᱦᱤᱡᱩᱜ ᱢᱮ, ᱠᱩᱲᱤ ᱜᱤᱫᱽᱨᱟᱹ ᱞᱮ ᱮᱢᱟᱢᱟᱞᱮ᱾ ᱤᱱᱟᱹ ᱯᱚᱨᱮ ᱟᱹᱠᱤᱱ ᱵᱷᱤᱛᱤᱨ ᱨᱮ ᱱᱟᱥᱮᱱᱟᱜ ᱨᱚᱲ ᱨᱚᱯᱚᱲ ᱜᱟᱞᱢᱟᱨᱟᱣ ᱪᱟᱹᱞᱩᱭᱮᱱ ᱛᱟᱹᱠᱤᱱᱟ, ᱠᱤᱱᱛᱩ ᱢᱟᱲᱟᱝ ᱩᱱᱟᱹᱝ ᱞᱮᱠᱟ ᱫᱚ ᱵᱟᱝᱟ᱾ ᱛᱚᱵᱮ ᱱᱚᱰᱮ ᱱᱚᱝᱠᱟ ᱵᱟᱰᱟᱭᱚᱜ ᱠᱟᱱᱟ, ᱥᱮᱱᱴᱨᱟᱞ ᱥᱠᱩᱞ ᱨᱮ ᱯᱟᱲᱦᱟᱜ ᱠᱟᱱ ᱛᱟᱦᱮᱱᱟᱭ ᱩᱱᱤ ᱠᱚᱲᱟ ᱫᱚ, ᱥᱩᱡᱤᱛ ᱢᱟᱱᱰᱤ ᱫᱚ, ᱟᱨ ᱜᱟᱨᱞᱥ ᱥᱠᱩᱞ ᱨᱮ ᱯᱟᱲᱦᱟᱜ ᱠᱟᱱ ᱛᱟᱦᱮᱱᱟᱭ ᱠᱩᱲᱤ ᱫᱚ᱾ ᱢᱮᱱᱠᱷᱟᱱ ᱱᱚᱰᱮ ᱢᱤᱫᱴᱟᱝ ᱠᱩᱠᱞᱤ ᱛᱤᱸᱜᱩᱱ ᱠᱟᱱᱟ, ᱥᱮᱱᱴᱨᱟᱞ ᱥᱠᱩᱞ ᱠᱟᱱᱟ, ᱚᱸᱰᱮ ᱪᱤᱠᱟᱹ ᱞᱮᱠᱟᱛᱮ ᱱᱩᱠᱩ ᱯᱟᱹᱴᱷᱩᱣᱟᱹ ᱥᱮ ᱜᱤᱫᱽᱨᱟᱹ ᱠᱚᱴᱷᱮᱱ ᱪᱤᱠᱟᱹ ᱞᱮᱠᱟᱛᱮ ᱱᱚᱣᱟ ᱢᱳᱵᱟᱭᱤᱞ ᱯᱷᱳᱱ ᱪᱤᱠᱟᱹ ᱞᱮᱠᱟᱛᱮ ᱟᱠᱚ ᱴᱷᱮᱱ ᱮᱵᱮᱞᱮᱵᱮᱞ ᱛᱟᱦᱮᱱ ᱠᱟᱱᱟ, ᱪᱮᱫᱟᱜ ᱵᱟᱠᱚ ᱪᱤᱠᱟᱹᱭᱮᱫ ᱠᱟᱱᱟ? ᱱᱚᱣᱟ ᱢᱤᱫᱴᱟᱝ ᱠᱤᱱᱛᱩ ᱟᱹᱰᱤ ᱢᱟᱨᱟᱝ ᱠᱩᱠᱞᱤ ᱠᱟᱱᱟ᱾ 2011 ᱥᱟᱞ, ᱩᱱ ᱥᱚᱢᱚᱭ ᱨᱮᱱᱟᱜ ᱠᱟᱛᱷᱟ, ᱩᱱ ᱥᱚᱢᱚᱭ ᱨᱮ ᱱᱩᱠᱩ ᱜᱤᱫᱽᱨᱟᱹ ᱴᱷᱮᱱ, ᱢᱮᱱᱫᱚ ᱥᱩᱡᱤᱛ ᱢᱟᱱᱰᱤ ᱛᱟᱠᱚ ᱴᱷᱮᱱ ᱢᱳᱵᱟᱭᱤᱞ ᱛᱟᱦᱮᱱ ᱠᱟᱱ ᱛᱟᱦᱮᱸᱱ᱾ ᱱᱚᱣᱟ ᱢᱤᱫᱴᱟᱝ ᱠᱤᱱᱛᱩ ᱟᱹᱰᱤ ᱢᱟᱨᱟᱝ ᱠᱚᱥᱪᱟᱱ ᱛᱟᱦᱮᱱ ᱠᱟᱱ ᱛᱟᱦᱮᱸᱱ᱾ ᱟᱨ ᱱᱩᱭ ᱠᱩᱲᱤ ᱫᱚ ᱟᱡ ᱴᱷᱮᱱ ᱫᱚ ᱢᱳᱵᱟᱭᱤᱞ ᱫᱚ ᱵᱟᱭ ᱛᱟᱦᱮᱱ ᱠᱟᱱ ᱛᱟᱦᱮᱸᱱ, ᱟᱡ ᱟᱭᱳᱣᱟᱜ ᱢᱳᱵᱟᱭᱤᱞ ᱯᱷᱳᱱ ᱛᱮᱜᱮ ᱨᱚᱯᱚᱲ ᱵᱟᱲᱟᱜ ᱠᱟᱱ ᱛᱟᱦᱮᱱᱟ᱾ ᱤᱱᱟᱹ ᱯᱚᱨᱮ ᱟᱡ ᱵᱟᱵᱟ, ᱡᱟᱦᱟᱸᱭ ᱠᱩᱲᱤ ᱟᱡ ᱵᱟᱵᱟ, ᱩᱱᱤ ᱫᱚ ᱢᱤᱫᱴᱟᱝ ᱫᱟᱵᱟᱝ ᱦᱚᱲ ᱠᱟᱱᱟᱭ᱾ ᱫᱟᱵᱟᱝ ᱢᱟᱱᱮ ᱚᱱᱟ ᱮᱞᱟᱠᱟ ᱨᱤᱱᱤᱡ ᱯᱟᱨᱜᱟᱱᱟ ᱠᱟᱱᱟᱭ, ᱢᱮᱱᱫᱚ ᱵᱞᱚᱠ ᱯᱟᱨᱜᱟᱱᱟ, ᱡᱟᱦᱟᱸᱭ ᱢᱤᱫᱴᱟᱝ ᱥᱚᱝᱜᱚᱴᱷᱚᱱ ᱨᱤᱱᱤᱡ ᱵᱞᱚᱠ ᱯᱟᱨᱜᱟᱱᱟ ᱠᱟᱱᱟᱭ, ᱩᱱᱤᱭᱟᱜ ᱧᱩᱛᱩᱢ ᱫᱚ ᱫᱷᱚᱱᱮᱥᱣᱚᱨ ᱴᱩᱰᱩ᱾ ᱟᱫᱚ ᱦᱚᱭᱛᱚ ᱯᱟᱞᱮ ᱱᱩᱭ ᱟᱡᱤᱡ ᱠᱩᱲᱤ ᱜᱤᱫᱽᱨᱟᱹᱣᱟᱜ ᱠᱟᱛᱷᱟ ᱟᱹᱰᱤ ᱡᱳᱨ ᱪᱟᱨᱪᱟᱜ ᱠᱟᱱ ᱠᱷᱟᱹᱛᱤᱨ ᱯᱟᱞᱮ ᱞᱟᱡᱟᱣ ᱛᱮ ᱟᱡ ᱱᱩᱭ ᱠᱚᱲᱟ ᱪᱮᱛᱟᱱ ᱨᱮ ᱮᱞᱤᱜᱮᱥᱚᱱ ᱞᱟᱜᱟᱣ ᱠᱟᱛᱮ 23/7/2013 ᱥᱟᱞ ᱨᱮ ᱡᱮᱞ ᱮ ᱵᱷᱮᱡᱟ ᱞᱮᱫᱮᱭᱟ, ᱡᱤᱦᱚᱞ ᱦᱚᱪᱚ ᱞᱮᱫᱮᱭᱟᱭ᱾ ᱟᱨ ᱩᱱᱤ ᱠᱚᱲᱟ 2013 ᱨᱮᱱᱟᱜ 6/8/2013 ᱨᱮᱠᱚ ᱟᱲᱟᱜ ᱞᱮᱫᱮᱭᱟ, ᱢᱮᱱᱫᱚ 14 ᱫᱤᱱ ᱡᱮᱞ ᱮ ᱠᱷᱟᱴᱟᱣ ᱟᱠᱟᱱᱟ ᱱᱩᱭ ᱠᱩᱲᱤ ᱠᱷᱟᱹᱛᱤᱨ᱾ ᱛᱚᱵᱮ ᱱᱚᱰᱮ ᱟᱨ ᱢᱤᱫᱴᱟᱝ ᱠᱟᱛᱷᱟᱧ ᱮᱰ ᱞᱮᱜᱮ, ᱴᱤᱱ ᱮᱡᱽ ᱨᱮ ᱡᱟᱦᱟᱸᱭ ᱠᱩᱲᱤ ᱥᱮ ᱠᱚᱲᱟ ᱠᱚᱠᱚ ᱞᱚᱵᱟ, ᱤᱱᱟᱹ ᱯᱚᱨᱮ ᱠᱚ ᱵᱟᱲᱟᱭ ᱧᱟᱢ ᱦᱚᱪᱚ ᱞᱮᱱᱠᱷᱟᱱ ᱠᱩᱲᱤ ᱜᱤᱫᱽᱨᱟᱹ ᱵᱤᱥᱮᱥ ᱠᱟᱭᱛᱮ ᱩᱱ ᱥᱚᱢᱚᱭ ᱢᱟ ᱴᱤᱱ ᱮᱡᱽ ᱩᱱᱟᱹᱝ ᱪᱟᱞᱟᱠ ᱥᱮ ᱩᱱᱟᱹᱝ ᱥᱟᱦᱟᱥ ᱦᱚᱸ ᱵᱟᱭ ᱛᱟᱦᱮᱱᱟ᱾ ᱚᱱᱟᱛᱮ ᱤᱱᱟᱹ ᱯᱚᱨᱮ ᱠᱩᱲᱤ ᱜᱤᱫᱽᱨᱟᱹ ᱚᱲᱟᱜ ᱨᱮ ᱵᱟᱲᱟᱭ ᱧᱟᱢ ᱯᱚᱨᱮ ᱱᱚᱝᱠᱟ ᱠᱚ ᱫᱟᱞ ᱠᱚ ᱫᱟᱞ ᱠᱚᱣᱟ, ᱢᱟᱱᱮ ᱠᱚᱲᱟ ᱜᱤᱫᱽᱨᱟᱹ ᱫᱚ ᱪᱷᱟᱲᱚ, ᱠᱩᱲᱤ ᱜᱤᱫᱽᱨᱟᱹ ᱥᱚᱠᱛᱚ ᱠᱚ ᱫᱟᱞ ᱠᱚ ᱫᱟᱞ ᱠᱚᱣᱟ᱾ ᱚᱱᱟ ᱵᱚᱛᱚᱨ ᱛᱮ ᱛᱷᱟᱱᱟ ᱨᱮᱦᱚᱸ ᱠᱚ ᱟᱠᱚ ᱪᱮᱫ ᱠᱚ ᱢᱮᱱᱟ ᱚᱲᱟᱜ ᱦᱚᱲ, ᱚᱱᱠᱟ ᱦᱤᱥᱟᱹᱵ ᱛᱮ ᱠᱚᱲᱟᱭ ᱠᱩᱥᱤᱭᱟᱭ ᱨᱮᱦᱚᱸ, ᱩᱱ ᱨᱮᱦᱚᱸ ᱵᱟᱭ ᱢᱮᱱᱟ ᱡᱮ ᱵᱟᱝᱟ, ᱤᱧ ᱫᱚ ᱱᱩᱭᱤᱧ ᱠᱩᱥᱤᱭᱟᱭ ᱛᱟᱦᱮᱱ, ᱫᱩᱞᱟᱹᱲᱟᱭ ᱛᱟᱦᱮᱱᱤᱧ᱾ ᱩᱞᱴᱟᱹ ᱟᱠᱚ ᱜᱮᱠᱚ ᱠᱮᱥ ᱟᱠᱚᱣᱟ, ᱦᱚᱭ ᱨᱮᱯ ᱠᱮᱥ ᱵᱟᱝᱠᱷᱟᱱ ᱥᱞᱤᱞᱚᱛᱟᱦᱟᱹᱱᱤ, ᱡᱟᱦᱟᱱᱟᱜ ᱜᱮ ᱚᱱᱠᱟᱱ ᱢᱤᱫᱴᱟᱝ ᱠᱮᱥ ᱠᱚ ᱮᱢᱟ ᱠᱚᱣᱟ᱾ ᱠᱤᱱᱛᱩ ᱱᱩᱭ ᱥᱩᱡᱤᱛ ᱥᱞᱤᱞᱚᱛᱟᱦᱟᱹᱱᱤ ᱨᱮᱱᱟᱜ ᱢᱤᱫᱴᱟᱝ ᱠᱮᱥ ᱠᱚ ᱮᱢᱟᱫᱮ ᱛᱟᱦᱮᱱ, 14 ᱫᱤᱱ ᱡᱮᱞ ᱮ ᱠᱷᱟᱴᱟᱣ ᱞᱮᱱᱟ᱾ ᱩᱥᱠᱮ ᱵᱟᱫ ᱠᱚᱲᱟ ᱜᱤᱫᱽᱨᱟᱹᱣᱟᱜ ᱢᱚᱱᱮ ᱨᱮ, ᱢᱮᱱᱫᱚ ᱥᱩᱡᱤᱛ ᱢᱟᱱᱰᱤᱭᱟᱜ ᱢᱚᱱᱮ ᱨᱮ ᱢᱤᱫᱴᱟᱝ ᱡᱮᱫ ᱦᱮᱡ ᱞᱮᱱᱟ, ᱪᱚᱞᱚ ᱢᱤᱫᱴᱟᱝ ᱡᱟᱦᱟᱸ ᱞᱮᱠᱟᱨᱮ ᱪᱟᱹᱠᱨᱤ ᱧᱟᱢ ᱦᱩᱭᱩᱜ ᱛᱤᱧᱟ ᱟᱨ ᱩᱱᱤ ᱠᱩᱲᱤ ᱚᱲᱟᱜ ᱥᱮᱱ ᱠᱟᱛᱮ ᱟᱡᱟᱜ ᱛᱤ ᱠᱚᱭ ᱦᱩᱭᱩᱜ ᱛᱤᱧᱟ ᱟᱡ ᱵᱟᱵᱟ ᱴᱷᱮᱱ, ᱡᱟᱛᱮ ᱦᱟᱨ ᱟᱞᱚᱧ ᱢᱟᱱᱟᱜ ᱢᱟ᱾ ᱚᱱᱟ ᱢᱤᱫᱴᱟᱝ ᱟᱨᱦᱚᱸ ᱢᱤᱫᱴᱟᱝ ᱠᱮᱥ ᱧᱟᱢ ᱯᱚᱨᱮ ᱟᱡᱟᱜ ᱢᱚᱱᱮᱨᱮ ᱢᱤᱫᱴᱟᱝ ᱪᱮᱞᱮᱧᱡᱽ ᱦᱮᱡ ᱮᱱᱟ᱾ ᱤᱱᱟᱹ ᱯᱚᱨᱮ ᱟᱡ ᱱᱚᱝᱠᱟ 2016 ᱥᱟᱞ ᱨᱮ ᱠᱳᱣᱟᱞᱤᱯᱷᱟᱭᱤᱰ ᱠᱮᱜᱼᱟᱭ ᱢᱤᱫᱴᱟᱝ ᱪᱟᱹᱠᱨᱤ ᱨᱮᱱᱟᱜ, ᱮᱭᱟᱨᱯᱳᱨᱴ ᱜᱨᱟᱣᱩᱱᱰ ᱥᱯᱳᱨᱴ ᱢᱤᱫᱴᱟᱝ ᱯᱳᱥᱴ ᱛᱟᱦᱮᱸ ᱠᱟᱱᱟ, ᱚᱱᱟ ᱯᱳᱥᱴ ᱵᱟᱠᱷᱨᱟᱭ ᱠᱳᱣᱟᱞᱤᱯᱷᱟᱭ ᱞᱮᱜᱼᱟ, ᱠᱤᱱᱛᱩ ᱯᱩᱞᱤᱥ ᱠᱮᱥ ᱠᱷᱟᱹᱛᱤᱨ ᱩᱱᱤᱭᱟᱜ ᱚᱱᱟ ᱪᱟᱹᱠᱨᱤ ᱵᱟᱝ ᱦᱩᱭ ᱞᱮᱱ ᱛᱟᱭᱟ᱾ ᱤᱱᱟᱹ ᱯᱚᱨᱮ 2017 ᱥᱟᱞ ᱨᱮ WBP, ᱢᱮᱱᱫᱚ ᱳᱭᱮᱥᱴ ᱵᱮᱝᱜᱚᱞ ᱯᱩᱞᱤᱥ ᱨᱮᱦᱚᱸᱭ ᱠᱳᱣᱟᱞᱤᱯᱷᱟᱭᱤᱰ ᱞᱮᱱᱟ᱾ ᱚᱱᱟ ᱨᱮᱱᱟᱜ 2018 ᱥᱟᱞ ᱨᱮ ᱢᱤᱫᱴᱟᱝ ᱯᱷᱟᱭᱱᱟᱞ ᱤᱱᱴᱟᱨᱵᱷᱤᱭᱩ ᱛᱟᱦᱮᱸ ᱠᱟᱱᱟ᱾ ᱡᱮᱦᱮᱛᱩ ᱢᱟᱲᱟᱝ ᱢᱤᱫᱴᱟᱝ ᱪᱟᱹᱠᱨᱤ ᱟᱫ ᱟᱠᱟᱫᱼᱟᱭ, ᱚᱱᱟ ᱪᱟᱹᱠᱨᱤ, ᱱᱤᱭᱟᱹ ᱪᱟᱹᱠᱨᱤ ᱦᱚᱸ, WBP ᱪᱟᱹᱠᱨᱤ ᱦᱚᱸ ᱡᱟᱛᱮ ᱟᱞᱚᱭ ᱟᱫ ᱢᱟ, ᱚᱱᱟ ᱠᱷᱟᱹᱛᱤᱨ ᱠᱩᱲᱤ ᱧᱟᱢ ᱠᱟᱛᱮ ᱢᱮᱛᱟ ᱫᱮᱭᱟᱭ ᱡᱮ ᱟᱢ ᱟᱭᱳ ᱵᱟᱵᱟ ᱛᱟᱹᱠᱤᱱ ᱢᱮᱛᱟ ᱠᱤᱱ ᱢᱮ ᱡᱮ ᱠᱮᱥ ᱛᱮᱫ ᱠᱤᱱ ᱛᱩᱞᱟᱹᱣ ᱠᱟᱫ ᱢᱟ᱾ ᱡᱮᱦᱮᱛᱩ ᱢᱤᱫᱴᱟᱝ ᱪᱟᱹᱠᱨᱤ ᱟᱫ ᱟᱠᱟᱫᱼᱟᱭ, ᱱᱚᱣᱟ ᱪᱟᱹᱠᱨᱤ ᱵᱟᱝ ᱟᱫ ᱥᱟᱱᱟᱭᱮ ᱠᱟᱱᱟ᱾ ᱟᱨ ᱡᱮᱦᱮᱛᱩ ᱚᱱᱟ ᱚᱲᱟᱜ ᱨᱮᱜᱮ ᱡᱟᱶᱟᱭ ᱜᱚᱢᱠᱮ ᱵᱮᱱᱟᱣ ᱥᱟᱱᱟ ᱟᱠᱟᱫᱮᱭᱟ, ᱥᱮ ᱠᱩᱲᱤ ᱦᱚᱸ ᱥᱤᱵᱤᱞᱟᱭ ᱠᱟᱱᱟᱭ, ᱚᱱᱟᱭ ᱵᱟᱲᱟᱭ ᱛᱟᱦᱮᱱ, ᱚᱱᱟᱛᱮ ᱟᱡ ᱢᱤᱫᱴᱟᱝ ᱵᱤᱥᱥᱟᱹᱥ ᱯᱟᱹᱛᱭᱟᱹᱣ ᱛᱟᱦᱮᱸ ᱠᱟᱱ ᱛᱟᱭᱟ, ᱚᱱᱟᱛᱮ ᱢᱮᱛᱟᱫᱮ ᱛᱟᱦᱮᱱᱟ᱾ ᱠᱤᱱᱛᱩ ᱠᱩᱲᱤ ᱚᱲᱟᱜ ᱦᱚᱲ, ᱥᱚᱨᱤ, ᱠᱩᱲᱤ ᱚᱲᱟᱜ ᱦᱚᱲ ᱠᱳᱱᱳ ᱢᱚᱛᱮᱭ ᱠᱮᱥ ᱛᱩᱞᱟᱹᱣ ᱨᱮᱱᱟᱜ ᱢᱩᱰ ᱨᱮ ᱵᱟᱠᱚ ᱛᱟᱦᱮᱸ ᱠᱟᱱᱟ᱾ ᱪᱮᱫᱟᱜ ᱠᱮᱥ ᱠᱚ ᱛᱩᱞᱟᱹᱣ ᱠᱮ ᱠᱷᱟᱱ ᱢᱟ ᱟᱡ ᱠᱚ ᱪᱟᱹᱠᱨᱤ ᱧᱟᱢ ᱠᱮᱭᱟ ᱟᱨ ᱠᱚ ᱮᱢᱟᱭ ᱠᱮᱭᱟ ᱦᱩᱱᱟᱹᱝ᱾ ᱟᱨ ᱱᱚᱰᱮ ᱛᱟᱞᱟᱨᱮ ᱢᱤᱫᱴᱟᱝ ᱤᱱᱴᱟᱨᱯᱷᱮᱭᱟᱨ ᱞᱮᱫ ᱛᱟᱦᱮᱱᱟᱭ ᱚᱱᱟ ᱴᱚᱴᱷᱟ ᱨᱤᱱᱤᱡ, ᱢᱮᱱᱫᱚ ᱠᱚᱲᱟᱦᱟᱜ ᱴᱚᱴᱷᱟ ᱨᱤᱱᱤᱡ ᱨᱟᱢᱡᱤᱵᱚᱱ ᱦᱟᱸᱥᱫᱟ, ᱩᱱᱤ ᱦᱚᱸ ᱯᱟᱨᱜᱟᱱᱟ ᱠᱟᱱᱟᱭ᱾ ᱩᱱᱤ ᱠᱚᱲᱟ ᱟᱡ ᱵᱟᱵᱟ, ᱢᱮᱱᱫᱚ ᱥᱩᱡᱤᱛ ᱢᱟᱱᱰᱤ ᱟᱡ ᱵᱟᱵᱟ, ᱟᱡ ᱟᱭᱳ ᱛᱟᱹᱠᱤᱱ ᱢᱮᱛᱟᱜ ᱠᱤᱱ ᱛᱟᱦᱮᱱ ᱡᱮ ᱯᱨᱚᱛᱤᱵᱷᱟ ᱴᱩᱰᱩ ᱫᱚ ᱟᱹᱰᱤ ᱡᱳᱨᱮ ᱦᱚᱭᱨᱟᱱ ᱠᱟᱱᱟ, ᱦᱟᱨᱠᱮᱛ ᱠᱟᱱᱟᱭ ᱥᱠᱩᱞ ᱥᱮ ᱠᱚᱞᱮᱡᱽ ᱪᱟᱞᱟᱜ ᱚᱠᱛᱚ ᱠᱚᱨᱮ᱾ ᱮᱱᱠᱷᱟᱱ ᱠᱚᱲᱟ ᱦᱚᱸᱠᱚ ᱥᱟᱥᱚᱱ ᱞᱮᱫᱮᱭᱟ ᱟᱠᱚ ᱚᱲᱟᱜ ᱦᱚᱲ ᱠᱷᱚᱱ᱾ ᱠᱤᱱᱛᱩ ᱱᱩᱠᱤᱱᱟᱜ ᱡᱮ ᱱᱚᱣᱟ ᱞᱟᱵᱷ ᱢᱮᱴᱟᱨ ᱡᱚᱛᱚ ᱜᱮᱠᱚ ᱵᱟᱲᱟᱭ ᱠᱟᱱ ᱛᱟᱦᱮᱱ, ᱠᱚᱲᱟ ᱚᱲᱟᱜ ᱦᱚᱸ, ᱠᱩᱲᱤ ᱚᱲᱟᱜ ᱦᱚᱸ, ᱠᱚᱲᱟ ᱨᱤᱱ ᱜᱟᱛᱮ ᱠᱚᱲᱟ ᱦᱚᱸ, ᱠᱩᱲᱤ ᱨᱤᱱ ᱜᱟᱛᱮ ᱠᱚᱲᱟ ᱦᱚᱸ᱾ ᱱᱚᱣᱟ ᱵᱷᱤᱛᱤᱨ ᱨᱮ, ᱟᱹᱠᱤᱱ ᱵᱷᱤᱛᱤᱨ ᱨᱮ ᱥᱮᱠᱥᱩᱣᱟᱞ ᱥᱚᱢᱵᱚᱱᱫᱷ ᱦᱚᱸ ᱵᱮᱱᱟᱣ ᱟᱠᱟᱱ ᱜᱮᱭᱟ᱾ ᱠᱚᱲᱟ ᱠᱩᱲᱤ ᱡᱟᱦᱟᱸ ᱠᱚ ᱫᱩᱞᱟᱹᱲ ᱞᱮᱠᱷᱟᱱ ᱡᱟᱦᱟᱸ ᱡᱤᱱᱤᱥ ᱦᱩᱭᱩᱜ ᱜᱮᱭᱟ, ᱦᱩᱭ ᱠᱟᱱ ᱜᱮᱭᱟ᱾ ᱟᱨ ᱤᱱᱟᱹ ᱯᱚᱨᱮ ᱟᱹᱰᱤᱜᱟᱱ ᱥᱟᱞ ᱵᱤᱛᱟᱹᱣ ᱮᱱᱟ, ᱢᱮᱱᱫᱚ 2011 ᱠᱷᱚᱱ 18 ᱥᱟᱞ, ᱢᱟᱱᱮ ᱟᱹᱰᱤᱜᱟᱱ ᱥᱟᱞ ᱵᱤᱛᱟᱹᱣ ᱠᱟᱱᱟ᱾ ᱤᱱᱟᱹ ᱯᱚᱨᱮ ᱵᱟᱹᱭ ᱵᱟᱹᱭ ᱛᱮ ᱥᱮᱴᱮᱨ ᱮᱱᱟ 2022-23᱾ 2022-23 ᱢᱟᱱᱮ ᱱᱤᱛᱚᱜ ᱫᱚ ᱵᱟᱱᱟ ᱦᱚᱲ ᱜᱮ, ᱠᱚᱲᱟ ᱦᱚᱸ ᱢᱟᱥᱴᱟᱨ ᱰᱤᱜᱽᱨᱤ ᱠᱚᱢᱯᱞᱤᱴ ᱟᱠᱟᱫᱟᱭ, ᱠᱩᱲᱤ ᱦᱚᱸ ᱢᱟᱥᱴᱟᱨ ᱰᱤᱜᱽᱨᱤ ᱚᱞᱚᱜ ᱠᱟᱱᱟᱭ᱾ ᱱᱤᱛᱚᱜ ᱫᱚ ᱵᱟᱱᱟ ᱦᱚᱲ ᱠᱤᱱ ᱢᱮᱪᱩᱭᱟᱨᱰ ᱟᱠᱟᱱᱟ᱾ ᱠᱤᱱᱛᱩ ᱱᱤᱛᱚᱜ ᱦᱚᱸ ᱵᱟᱹᱭ ᱵᱟᱹᱭ ᱚᱱᱮ ᱡᱮ ᱠᱚᱲᱟ ᱞᱟᱹᱭ ᱯᱚᱨᱮ ᱡᱮ ᱠᱮᱥ ᱠᱤᱱ ᱛᱩᱞᱟᱹᱣ ᱢᱟ, 2018 ᱥᱟᱞ ᱯᱚᱨᱮ ᱠᱷᱚᱱ ᱵᱟᱹᱭ ᱵᱟᱹᱭ ᱛᱮ ᱟᱨᱦᱚᱸ ᱢᱟᱲᱟᱝ ᱞᱮᱠᱟ ᱠᱤᱱ ᱨᱚᱯᱚᱲ ᱠᱟᱱᱟ ᱠᱤᱱ, ᱧᱟᱯᱟᱢ ᱠᱟᱱᱟ ᱠᱤᱱ, ᱜᱷᱚᱱᱴᱟ ᱜᱷᱚᱱᱴᱟ ᱠᱤᱱ ᱨᱚᱯᱚᱲ ᱠᱟᱱᱟ ᱢᱳᱵᱟᱭᱤᱞ ᱛᱮ᱾ ᱠᱤᱱᱛᱩ ᱠᱚᱲᱟ ᱫᱚ ᱱᱟᱥᱮ ᱦᱚᱸ ᱵᱟᱭ ᱰᱟᱣᱩᱴ ᱫᱟᱲᱮᱭᱟᱜ ᱠᱟᱱᱟ ᱡᱮ ᱱᱩᱭ ᱠᱩᱲᱤ ᱡᱩᱫᱤ ᱥᱟᱹᱨᱤᱜᱮ ᱥᱤᱵᱤᱞᱟᱹᱧ ᱠᱟᱱᱟᱭ, ᱮᱱᱠᱷᱟᱱ ᱠᱮᱥ ᱪᱮᱫᱟᱜ ᱵᱟᱭ ᱛᱩᱞᱟᱹᱣᱮᱫᱼᱟ? ᱱᱤᱛᱚᱜ ᱢᱟ ᱢᱮᱪᱩᱭᱟᱨᱰ ᱠᱟᱱᱟᱭ, ᱱᱤᱛᱚᱜ ᱢᱟᱭ ᱞᱟᱹᱭ ᱫᱟᱲᱮᱭᱟᱜᱼᱟ, ᱟᱡᱟᱜ ᱠᱟᱛᱷᱟᱭ ᱞᱟᱹᱭ ᱫᱟᱲᱮᱭᱟᱜᱼᱟ᱾ ᱦᱚᱭᱛᱳ ᱴᱤᱱ ᱮᱡᱽ ᱨᱮ ᱛᱟᱦᱮᱸ ᱠᱟᱱᱟᱭ, ᱩᱱ ᱥᱚᱢᱚᱭ ᱦᱚᱭᱛᱳ ᱟᱡᱟᱜ ᱵᱚᱛᱚᱨ ᱛᱟᱦᱮᱸ ᱠᱟᱱᱟ, ᱠᱤᱱᱛᱩ ᱱᱤᱛᱚᱜ ᱢᱟ ᱱᱚᱣᱟ ᱥᱚᱢᱯᱚᱨᱠᱚ ᱢᱟ ᱡᱚᱛᱚ ᱦᱚᱲ ᱠᱚ ᱵᱟᱰᱟᱭᱟ, ᱡᱚᱛᱚ ᱦᱚᱲ ᱥᱟᱢᱟᱝ ᱨᱮᱜᱮ ᱠᱤᱱ ᱨᱚᱯᱚᱲ ᱠᱟᱱᱟ, ᱯᱷᱳᱱ ᱛᱮᱦᱚᱸ ᱡᱚᱛᱚᱣᱟᱜ ᱜᱮᱠᱤᱱ ᱨᱚᱯᱚᱲ ᱠᱟᱱᱟ, ᱠᱤᱱᱛᱩ ᱱᱤᱛᱚᱜ ᱪᱮᱫᱟᱜ ᱵᱟᱭ ᱞᱟᱹᱭᱮᱜᱼᱟ? ᱯᱨᱚᱥᱱᱚ ᱫᱚ ᱱᱚᱰᱮ᱾ ᱠᱤᱱᱛᱩ ᱱᱚᱣᱟ ᱩᱱᱤ ᱠᱚᱲᱟ ᱵᱟᱭ ᱵᱩᱡᱷᱟᱹᱣ ᱫᱟᱲᱮ ᱠᱟᱣᱟ᱾ ᱚᱱᱫᱷ ᱵᱷᱚᱠᱛᱚ ᱡᱟᱦᱟᱸ ᱵᱟᱠᱚ ᱢᱮᱱᱟ, ᱟᱸᱫᱷᱟ ᱯᱟᱹᱛᱭᱟᱹᱣ ᱞᱮᱠᱟ ᱩᱱᱤ ᱠᱩᱲᱤ ᱪᱮᱛᱟᱱ ᱨᱮ ᱴᱳᱴᱟᱞᱤ ᱵᱤᱥᱥᱟᱥ ᱛᱟᱭ, ᱯᱟᱹᱛᱭᱟᱹᱣ ᱛᱟᱭ᱾ ᱤᱱᱟᱹ ᱯᱚᱨᱮ 2023 ᱥᱟᱞ ᱨᱮ ᱠᱩᱲᱤ ᱧᱮᱧᱮᱞ ᱠᱚ ᱦᱮᱡ ᱮᱱᱟ, ᱢᱤᱫᱴᱟᱝ ᱠᱚᱲᱟᱭ ᱦᱮᱡ ᱮᱱᱟ, ᱡᱚᱛᱷᱟᱨᱤᱛᱤ ᱠᱩᱥᱤᱭᱮᱱᱟᱭ, ᱦᱚᱨᱚᱜ ᱪᱤᱱ ᱠᱚᱦᱚᱸ ᱦᱩᱭᱱᱟ, ᱵᱟᱯᱞᱟ ᱨᱮᱱᱟᱜ ᱰᱮᱴ ᱯᱷᱟᱭᱱᱮᱞ ᱮᱱᱟ᱾ ᱤᱱᱟᱹ ᱯᱚᱨᱮ ᱠᱩᱲᱤ ᱠᱩᱠᱞᱤ ᱫᱚᱦᱚᱭᱮᱫᱟᱭ, "ᱟᱪᱪᱷᱟ, ᱤᱧ ᱡᱩᱫᱤ ᱡᱟᱦᱟᱸ ᱛᱤᱥ ᱠᱚ ᱡᱟᱶᱟᱭᱤᱧᱟ, ᱮᱱᱠᱷᱟᱱ ᱟᱢ ᱪᱮᱫ ᱤᱧᱮᱢ ᱦᱤᱲᱤᱧᱤᱧᱟ?" ᱠᱚᱲᱟᱭ ᱞᱟᱹᱭᱮᱜᱼᱟ, "ᱦᱤᱲᱤᱧ ᱫᱚ ᱪᱮᱫᱟᱜ? ᱟᱢᱟᱜ ᱥᱤᱢ ᱥᱮ ᱯᱷᱳᱱ ᱱᱟᱢᱵᱟᱨ ᱦᱚᱸ ᱵᱟᱹᱧ ᱫᱚᱦᱚᱭ ᱛᱟᱢᱟ᱾" ᱠᱤᱱᱛᱩ ᱠᱩᱲᱤ ᱫᱚᱭ ᱢᱮᱱᱮᱫ ᱛᱟᱦᱮᱱ ᱡᱮ, "ᱵᱟᱝᱟ, ᱤᱧ ᱡᱟᱶᱟᱭ ᱯᱚᱨᱮ ᱟᱢ ᱥᱟᱞᱟᱜ ᱥᱚᱢᱯᱚᱨᱠᱚᱧ ᱫᱚᱦᱚᱭᱟ ᱥᱮ ᱟᱢ ᱥᱟᱞᱟᱜ ᱢᱟᱲᱟᱝ ᱞᱮᱠᱟ ᱨᱤᱞᱮᱥᱚᱱ ᱤᱧ ᱫᱚᱦᱚᱭᱟ᱾" ᱛᱟᱨ ᱢᱟᱱᱮ ᱪᱮᱫ? ᱠᱩᱲᱤ ᱫᱚ ᱟᱡ ᱫᱚ ᱥᱩᱠ ᱥᱟᱱᱛᱤ ᱨᱮ ᱛᱟᱦᱮᱱᱟᱭ ᱪᱟᱹᱠᱨᱤ ᱡᱟᱶᱟᱭ ᱨᱮ ᱡᱟᱶᱟᱭ ᱠᱟᱛᱮ, ᱠᱤᱱᱛᱩ ᱠᱚᱲᱟ ᱫᱚ ᱟᱡᱟᱜ ᱚᱱᱮ ᱡᱮ ᱟᱡᱟᱜ ᱠᱮᱨᱤᱭᱟᱨ ᱵᱚᱨᱵᱟᱫ ᱠᱮᱜᱼᱟᱭ, ᱚᱱᱟ ᱠᱮᱨᱤᱭᱟᱨ ᱜᱮ ᱟᱨᱦᱚᱸ ᱧᱮᱧᱮᱞ ᱥᱟᱱᱟᱭᱮ ᱠᱟᱱᱟ ᱡᱮ ᱪᱮᱫ ᱞᱮᱠᱟ ᱱᱩᱭ ᱵᱷᱚᱵᱤᱥᱥᱚᱛ ᱨᱮ ᱪᱮᱫ ᱞᱮᱠᱟᱭ ᱛᱟᱦᱮᱱᱟ, ᱪᱮᱫ ᱞᱮᱠᱟᱧ ᱥᱟᱛᱟᱣᱮᱭᱟ᱾ ᱯᱟᱞᱮ ᱚᱱᱟ ᱢᱮᱱᱴᱟᱞᱤᱴᱤ ᱛᱟᱦᱮᱸ ᱠᱟᱱ ᱛᱟᱭᱟ᱾ ᱞᱟᱥᱴ ᱱᱩᱠᱤᱱ ᱵᱷᱤᱛᱤᱨ ᱨᱮ ᱱᱚᱣᱟ 2023 ᱨᱮᱱᱟᱜ 1 ᱟᱜᱚᱥᱴ ᱵᱷᱤᱰᱤᱭᱳ ᱠᱚᱞ ᱛᱮᱠᱤᱱ ᱨᱚᱯᱚᱲ ᱞᱮᱱᱟ ᱠᱩᱲᱤ ᱟᱨ ᱠᱚᱲᱟ᱾ ᱤᱱᱟᱹ ᱯᱚᱨᱮ ᱠᱚᱲᱟ ᱡᱮᱦᱮᱛᱩ ᱮᱴᱟᱜ ᱠᱚᱲᱟ ᱨᱮᱠᱚ ᱡᱟᱶᱟᱭ ᱠᱟᱱᱟ ᱩᱱᱤ ᱯᱨᱚᱛᱤᱵᱷᱟ ᱴᱩᱰᱩ, ᱮᱱᱠᱷᱟᱱ ᱠᱚᱲᱟᱭ ᱧᱮᱞ ᱠᱮᱜᱼᱟ, ᱢᱟᱲᱟᱝ ᱢᱤᱫᱴᱟᱝ ᱠᱮᱥ ᱤᱧ ᱡᱚᱢ ᱟᱠᱟᱫ ᱱᱩᱭ ᱠᱩᱲᱤ ᱠᱷᱟᱹᱛᱤᱨ, ᱛᱟᱭᱚᱢ ᱛᱮ ᱟᱨᱦᱚᱸ ᱱᱩᱭ ᱤᱧ ᱥᱟᱞᱟᱜ ᱨᱚᱯᱚᱲᱟᱭ ᱢᱮᱱᱮᱜᱼᱟ, ᱛᱟᱭᱚᱢ ᱫᱟᱨᱟᱢ ᱯᱟᱪᱷᱮ ᱟᱨᱦᱚᱸᱭ ᱠᱮᱥᱟᱹᱧ᱾ ᱚᱱᱟ ᱠᱷᱟᱹᱛᱤᱨ ᱩᱱᱤ ᱰᱤᱥᱟᱭᱤᱰ ᱠᱮᱜᱼᱟᱭ ᱡᱮ ᱵᱟᱝᱟ, ᱪᱚᱞᱚ, ᱥᱟᱹᱨᱤ ᱠᱟᱛᱷᱟ ᱡᱟᱦᱟᱸᱭ ᱴᱷᱮᱱ ᱠᱚ ᱧᱮᱞ ᱠᱟᱫᱮᱭᱟ ᱥᱮ ᱧᱮᱯᱮᱞ ᱠᱟᱫᱮᱭᱟ ᱠᱚ, ᱩᱱᱤ ᱥᱟᱹᱨᱤ ᱠᱟᱛᱷᱟᱧ ᱞᱟᱹᱭᱟ, ᱟᱹᱞᱤᱧᱟᱜ ᱵᱷᱤᱛᱤᱨ ᱨᱮᱱᱟᱜ ᱪᱮᱫ ᱥᱟᱹᱨᱤ ᱠᱟᱛᱷᱟ ᱠᱟᱱᱟ᱾ ᱚᱱᱟ ᱢᱟᱲᱟᱝ ᱨᱮ ᱠᱩᱲᱤ ᱦᱚᱸᱭ ᱠᱩᱞᱤ ᱞᱮᱫᱮᱭᱟ ᱡᱮ, "ᱟᱪᱪᱷᱟ, ᱟᱢ ᱢᱟᱢ ᱡᱟᱶᱟᱭᱚᱜ ᱠᱟᱱᱟ, ᱟᱞᱟᱝᱟᱜ ᱢᱟᱲᱟᱝ ᱠᱟᱛᱷᱟ ᱠᱤ ᱞᱟᱹᱭ ᱟᱠᱟᱫ ᱠᱚᱣᱟ ᱟᱢ ᱠᱷᱟᱹᱛᱤᱨ ᱤᱧ ᱯᱮ ᱠᱮᱥ ᱠᱟᱣᱫᱤᱧᱟ?" ᱠᱩᱲᱤ ᱞᱟᱹᱭ ᱞᱮᱜᱼᱟ, "ᱵᱟᱝᱟ᱾" ᱤᱱᱟᱹ ᱯᱚᱨᱮ ᱡᱮᱦᱮᱛᱩ ᱠᱚᱲᱟ ᱟᱡ ᱟᱭᱳ ᱦᱚᱸ ᱱᱩᱭ ᱠᱩᱲᱤ ᱯᱨᱚᱛᱤᱵᱷᱟ ᱴᱩᱰᱩ ᱵᱟᱹᱦᱩ ᱨᱩᱯ ᱛᱮᱜᱮ ᱧᱮᱞᱮ ᱠᱟᱱ ᱛᱟᱦᱮᱱᱟᱭ, ᱥᱮ ᱠᱚᱲᱟ ᱦᱚᱸᱭ ᱢᱚᱱᱮ ᱠᱟᱱ ᱛᱟᱦᱮᱱᱟᱭ ᱤᱧ ᱵᱟᱹᱦᱩ ᱠᱟᱱᱟᱭ᱾ ᱵᱟᱹᱭ ᱵᱟᱹᱭ ᱛᱮ ᱡᱚᱠᱷᱚᱱ ᱱᱚᱣᱟ ᱥᱚᱢᱯᱚᱨᱠᱚ ᱧᱮᱞᱮᱜᱼᱟᱭ, ᱠᱩᱲᱤ ᱱᱟᱥᱮ ᱦᱚᱸ ᱟᱡᱟᱜ ᱵᱟᱯᱞᱟ ᱤᱫᱤ ᱠᱟᱛᱮ ᱵᱟᱭ ᱯᱨᱚᱴᱮᱥᱴ ᱮᱜᱼᱟ, ᱟᱨ ᱱᱚᱛᱮ ᱢᱮᱱᱮᱜᱼᱟᱭ ᱤᱧᱮ ᱥᱤᱵᱤᱞᱟᱹᱧ ᱠᱟᱱᱟ᱾ ᱚᱱᱟᱛᱮ ᱠᱚᱲᱟ ᱰᱤᱥᱟᱭᱤᱰ ᱠᱮᱜᱼᱟᱭ 5 ᱟᱜᱚᱥᱴ, 4 ᱟᱜᱚᱥᱴ ᱠᱤᱱ ᱨᱚᱯᱚᱲ ᱞᱮᱱᱟ ᱵᱷᱤᱰᱤᱭᱳ ᱠᱚᱞ ᱛᱮ ᱞᱟᱥᱴ᱾ 5 ᱟᱜᱚᱥᱴ ᱥᱮᱛᱟᱜ ᱨᱮ ᱥᱳᱥᱟᱞ ᱢᱤᱰᱤᱭᱟ ᱨᱮ ᱥᱩᱡᱤᱛ ᱢᱟᱱᱰᱤ ᱟᱡᱟᱜ ᱯᱷᱮᱥᱵᱩᱠ ᱮᱠᱟᱣᱩᱱᱴ ᱨᱮ, ᱥᱳᱥᱟᱞ ᱢᱤᱰᱤᱭᱟ ᱨᱮ ᱟᱹᱠᱤᱱᱟᱜ ᱡᱟᱦᱟᱸ ᱢᱟᱱᱮ ᱢᱤᱫ ᱛᱮᱭᱟᱜ ᱫᱟᱬᱟᱱ ᱥᱮ ᱯᱷᱳᱴᱳ ᱨᱮᱱᱟᱜ ᱪᱷᱚᱵᱤ ᱠᱚ ᱥᱳᱥᱟᱞ ᱢᱤᱰᱤᱭᱟ ᱨᱮ ᱯᱳᱥᱴ ᱠᱮᱜᱼᱟᱭ᱾ ᱤᱱᱟᱹ ᱯᱚᱨᱮ ᱵᱷᱟᱭᱨᱟᱞ ᱮᱱᱟ᱾ ᱵᱷᱟᱭᱨᱟᱞ ᱯᱚᱨᱮ ᱮᱱᱠᱷᱟᱱ ᱠᱩᱲᱤ ᱞᱟᱹᱭᱮᱜᱼᱟ, "ᱪᱮᱫᱟᱜ ᱮᱢ ᱵᱷᱟᱭᱨᱟᱞᱮᱜᱼᱟ? ᱤᱧ ᱛᱟᱦᱚᱞᱮ ᱚᱲᱟᱜ ᱦᱚᱲᱤᱧ ᱵᱩᱡᱷᱟᱹᱣ ᱟᱠᱚ ᱠᱟᱱᱟ ᱟᱞᱟᱝᱟᱜ ᱥᱚᱢᱯᱚᱨᱠᱚ ᱤᱫᱤ ᱠᱟᱛᱮ᱾" ᱠᱤᱱᱛᱩ ᱚᱱᱟ ᱠᱟᱛᱷᱟ ᱠᱚᱲᱟ ᱵᱟᱭ ᱟᱸᱡᱚᱢ ᱞᱮᱜᱼᱟ᱾ ᱤᱱᱟᱹ ᱯᱚᱨᱮ ᱢᱤᱫ ᱫᱤᱱ ᱪᱟᱞᱟᱣ ᱮᱱᱟᱭ ᱩᱱᱤ ᱠᱚᱲᱟ ᱟᱡ ᱟᱭᱳ ᱤᱫᱤ ᱠᱟᱛᱮ ᱥᱮ ᱟᱡ ᱜᱚᱜᱚ ᱤᱫᱤ ᱠᱟᱛᱮ, ᱡᱟᱦᱟᱸ ᱨᱮᱠᱚ ᱡᱟᱶᱟᱭᱟ ᱢᱮᱱᱛᱮ ᱩᱱᱤ ᱡᱟᱶᱟᱭ ᱠᱚᱲᱟ ᱚᱲᱟᱜ, ᱟᱨ ᱟᱹᱠᱤᱱᱟᱜ ᱡᱷᱚᱛᱚ ᱠᱟᱛᱷᱟᱭ ᱞᱟᱹᱭ ᱟᱫᱮᱭᱟ ᱮᱦᱚᱵ ᱠᱷᱚᱱ ᱢᱩᱪᱟᱹᱫ ᱦᱟᱹᱵᱤᱡ᱾ ᱢᱩᱪᱟᱹᱫ ᱦᱟᱹᱵᱤᱡ ᱠᱚ ᱟᱸᱡᱚᱢ ᱠᱮᱫ ᱠᱷᱟᱱ ᱤᱱᱟᱹ ᱯᱚᱨᱮ ᱩᱱᱠᱩ ᱯᱮᱲᱟ ᱢᱟᱠᱚ ᱵᱷᱟᱸᱜᱚᱲ ᱮᱱᱟ᱾ ᱟᱫᱚ ᱪᱮᱫ ᱠᱚ ᱪᱤᱠᱟᱹᱭᱟ? ᱯᱷᱤᱨ ᱥᱮ ᱯᱨᱤ ᱯᱞᱟᱱᱤᱝ ᱠᱮᱜᱼᱟ ᱠᱚ ᱠᱩᱲᱤ ᱚᱲᱟᱜ ᱦᱚᱲ᱾ ᱠᱩᱲᱤ ᱚᱲᱟᱜ ᱦᱚᱲ ᱠᱚ ᱯᱞᱟᱱᱤᱝ ᱠᱮᱜᱼᱟ, ᱠᱩᱲᱤ ᱚᱲᱟᱜ ᱨᱮᱱ ᱢᱚᱬᱮ ᱦᱚᱲ ᱠᱚᱲᱟ ᱚᱲᱟᱜ ᱨᱮᱱ ᱢᱚᱬᱮ ᱦᱚᱲ ᱴᱷᱮᱱ ᱠᱚ ᱠᱷᱚᱵᱚᱨᱟᱫ ᱠᱚᱣᱟ, ᱢᱟᱹᱡᱷᱤ ᱢᱟᱯᱟᱧᱡᱤ ᱠᱚ ᱠᱷᱚᱵᱚᱨᱟᱫ ᱠᱚᱣᱟ ᱡᱮ ᱵᱟᱝᱟ, ᱟᱯᱮ ᱴᱚᱞᱟ ᱨᱤᱱᱤᱡ ᱥᱩᱡᱤᱛ ᱢᱟᱱᱰᱤ ᱟᱞᱮᱭᱤᱡ ᱠᱩᱲᱤ ᱜᱤᱫᱽᱨᱟᱹ ᱦᱟᱜ ᱵᱟᱯᱞᱟᱭ ᱵᱷᱟᱸᱜᱚᱲ ᱟᱠᱟᱜᱼᱟ᱾ ᱛᱚ ᱴᱷᱤᱠ ᱜᱮᱭᱟ, ᱚᱱᱟ ᱠᱷᱟᱹᱛᱤᱨ ᱫᱩᱯᱲᱩᱵ ᱠᱚ ᱫᱚᱦᱚ ᱠᱮᱜᱼᱟ ᱟᱨ ᱵᱟᱱᱟᱨ ᱴᱚᱞᱟ ᱨᱤᱱ ᱠᱚ ᱥᱟᱞᱟ ᱜᱚᱴᱟ ᱠᱚ ᱫᱩᱲᱩᱵ ᱮᱱᱟ᱾ ᱴᱷᱤᱠ ᱜᱮᱭᱟ, ᱛᱚᱵᱮ ᱚᱠᱚᱭ ᱵᱷᱟᱸᱜᱚᱲ ᱠᱟᱜᱼᱟ, ᱪᱮᱫᱟᱜ ᱮ ᱵᱷᱟᱸᱜᱚᱲ ᱠᱟᱜᱼᱟ, ᱚᱱᱟ ᱵᱮᱯᱟᱨ ᱵᱚᱱ ᱟᱸᱡᱚᱢᱟᱵᱚᱱ᱾ ᱡᱚᱛᱷᱟᱨᱤᱛᱤ ᱵᱟᱱᱟᱨ ᱴᱚᱞᱟ ᱨᱤᱱ ᱢᱟᱹᱡᱷᱤ ᱢᱟᱯᱟᱧᱡᱤ ᱫᱩᱲᱩᱵ ᱠᱟᱛᱮ, ᱡᱟᱣᱨᱟ ᱠᱟᱛᱮ ᱱᱚᱣᱟ ᱠᱟᱛᱷᱟ ᱠᱚ ᱥᱟᱞᱟ ᱜᱚᱴᱟ ᱠᱚ ᱫᱩᱲᱩᱵ ᱮᱱᱟ᱾ ᱠᱚᱲᱟ ᱠᱚ ᱠᱩᱞᱤ ᱠᱮᱫᱮᱭᱟ, ᱠᱚᱲᱟᱭ ᱞᱟᱹᱭ ᱠᱮᱜᱼᱟ᱾ ᱠᱤᱱᱛᱩ ᱠᱩᱲᱤ ᱡᱚᱠᱷᱚᱱ ᱠᱚ ᱠᱩᱞᱤᱭᱮᱭᱟ ᱠᱚ, ᱛᱚᱠᱷᱚᱱ ᱢᱟᱱᱮ ᱠᱩᱲᱤ ᱚᱲᱟᱜ ᱨᱤᱱᱤᱡ, ᱠᱩᱲᱤ ᱴᱚᱞᱟ ᱨᱤᱱᱤᱡ ᱢᱟᱹᱡᱷᱤ ᱡᱟᱦᱟᱸᱭ, ᱨᱟᱱᱟᱠᱟᱴᱟ ᱟᱹᱛᱩ ᱨᱤᱱᱤᱡ ᱢᱟᱹᱡᱷᱤ ᱡᱟᱦᱟᱸᱭ, ᱩᱱᱤ ᱞᱟᱹᱭᱮᱜᱼᱟᱭ, "ᱠᱩᱲᱤ ᱫᱚ ᱵᱟᱹᱧ ᱟᱹᱜᱩ ᱟᱠᱟᱫᱮᱭᱟ᱾" ᱠᱤᱱᱛᱩ ᱠᱩᱲᱤ ᱫᱚᱭ ᱟᱹᱜᱩ ᱞᱮᱫᱮ ᱛᱟᱦᱮᱸᱱ, ᱠᱤᱱᱛᱩ ᱚᱸᱰᱮ ᱫᱚ ᱵᱟᱭ ᱥᱮᱴᱮᱨ ᱞᱮᱫᱮᱭᱟ᱾ ᱮᱱᱠᱷᱟᱱ ᱠᱚᱲᱟ ᱟᱹᱛᱩ ᱨᱤᱱᱤᱡ ᱢᱟᱹᱡᱷᱤ ᱡᱟᱦᱟᱸᱭ ᱢᱟᱠᱷᱱᱚ ᱢᱟᱹᱡᱷᱤ, ᱩᱱᱤ ᱡᱳᱨ ᱠᱮᱜᱼᱟᱭ ᱡᱮ ᱠᱚᱲᱟ ᱚᱲᱟᱜ, ᱠᱚᱲᱟ ᱦᱟᱜ ᱵᱚᱭᱟᱱ ᱯᱮ ᱦᱟᱛᱟᱣ ᱠᱮᱜᱼᱟ, ᱠᱤᱱᱛᱩ ᱠᱩᱲᱤᱭᱟᱜ ᱵᱚᱭᱟᱱ ᱵᱟᱝ ᱦᱟᱛᱟᱣ ᱞᱮᱠᱷᱟᱱ ᱢᱟᱛᱚ ᱱᱚᱣᱟ ᱵᱤᱪᱟᱹᱨ ᱢᱟᱛᱚ ᱵᱟᱭ ᱥᱟᱹᱠᱷᱤ ᱥᱚᱵᱷᱟᱜᱼᱟ᱾ 4 ᱥᱮᱯᱴᱮᱢᱵᱚᱨ ᱠᱚ ᱫᱩᱲᱩᱵ ᱞᱮᱱᱟ᱾ ᱱᱚᱣᱟ ᱫᱩᱲᱩᱵ ᱨᱮ 4 ᱛᱟᱹᱨᱤᱠᱷ ᱵᱟᱠᱚ ᱥᱮᱴᱮᱨ ᱞᱮᱫᱮᱭᱟ᱾ ᱧᱤᱫᱟᱹᱭᱮᱱᱟ, ᱧᱤᱫᱟᱹ ᱟᱸᱜᱟᱭᱮᱱᱟ᱾ ᱢᱟᱹᱡᱷᱤ ᱢᱚᱬᱮ ᱦᱚᱲ ᱚᱸᱰᱮ ᱠᱚ ᱛᱟᱦᱮᱸᱭᱮᱱᱟ ᱠᱚ ᱠᱩᱲᱤ ᱚᱲᱟᱜ ᱨᱤᱱ᱾ 5 ᱛᱟᱹᱨᱤᱠᱷ ᱥᱮᱛᱟᱜ 10:11 ᱵᱟᱡᱮ ᱛᱮᱠᱚ ᱥᱮᱴᱮᱨᱮᱭᱟ ᱠᱚ ᱠᱩᱲᱤ ᱢᱮᱱᱛᱮ ᱠᱚ ᱞᱟᱹᱭ ᱠᱮᱜᱼᱟ, ᱠᱤᱱᱛᱩ ᱮᱱᱦᱚᱸ ᱵᱟᱠᱚ ᱥᱮᱴᱮᱨ ᱞᱮᱫᱮᱭᱟ᱾ ᱫᱩᱲᱩᱵ ᱫᱩᱲᱩᱵ ᱛᱮ, ᱛᱟᱺᱜᱤ ᱛᱟᱺᱜᱤ ᱛᱮᱠᱚ, "ᱦᱳᱭ ᱞᱮ ᱪᱟᱞᱟᱜ ᱠᱟᱱᱟ, ᱱᱚᱜᱼᱚᱭ ᱞᱮ ᱥᱮᱴᱮᱨᱚᱜ ᱠᱟᱱᱟ", ᱚᱱᱠᱟ ᱚᱱᱠᱟ ᱢᱮᱱ ᱢᱮᱱᱛᱮ ᱟᱨᱦᱚᱸ ᱧᱤᱫᱟᱹ ᱥᱮᱫ ᱢᱚᱦᱰᱟᱭᱮᱱᱟ, ᱢᱮᱱᱫᱚ ᱧᱤᱫᱟᱹᱜ ᱠᱟᱱᱟ᱾ ᱩᱱ ᱡᱚᱠᱷᱚᱱ ᱠᱩᱲᱤ ᱵᱟᱝ ᱥᱮᱴᱮᱨ ᱠᱟᱛᱮ ᱯᱩᱞᱤᱥ ᱠᱚ ᱥᱮᱴᱮᱨᱮᱱᱟ ᱚᱸᱰᱮ᱾ ᱪᱟᱞᱟᱠᱤ ᱠᱮᱜᱼᱟ ᱠᱚ ᱠᱩᱲᱤ ᱚᱲᱟᱜ ᱨᱤᱱ ᱦᱚᱲ ᱥᱮ ᱠᱩᱲᱤ ᱯᱟᱦᱴᱟ ᱨᱤᱱ ᱦᱚᱲ ᱠᱚ᱾ ᱡᱮᱦᱮᱛᱩ ᱯᱩᱞᱤᱥ ᱠᱚ ᱥᱮᱴᱮᱨᱮᱱᱟ, ᱯᱩᱞᱤᱥ ᱱᱚᱰᱮ ᱠᱚ ᱤᱱᱴᱟᱨᱯᱷᱮᱭᱟᱨ ᱠᱮᱜᱼᱟ, ᱮᱱᱠᱷᱟᱱ ᱠᱚ ᱠᱩᱞᱤᱭᱮᱫ ᱠᱚᱣᱟ, "ᱪᱮᱫ ᱠᱷᱟᱹᱛᱤᱨ ᱯᱮ ᱫᱩᱲᱩᱵ ᱟᱠᱟᱱᱟ?" ᱡᱮ, "ᱵᱟᱝᱟ, ᱠᱚᱲᱟ ᱠᱩᱲᱤᱭᱟᱜ ᱵᱤᱪᱟᱹᱨ ᱞᱮ ᱫᱩᱲᱩᱵ ᱟᱠᱟᱱᱟ, ᱠᱚᱲᱟ ᱦᱟᱜ ᱵᱚᱭᱟᱱ ᱞᱮ ᱦᱟᱛᱟᱣ ᱠᱟᱜᱼᱟ, ᱠᱩᱲᱤᱭᱟᱜ ᱵᱚᱭᱟᱱ ᱵᱟᱹᱠᱤ ᱢᱮᱱᱟᱜ ᱠᱷᱟᱹᱛᱤᱨ ᱱᱚᱣᱟ ᱵᱤᱪᱟᱹᱨ ᱵᱟᱞᱮ ᱥᱚᱢᱟᱫᱷᱟᱱ ᱫᱟᱲᱮᱭᱟᱜ ᱠᱟᱱᱟ᱾" ᱮᱱᱠᱷᱟᱱ ᱡᱟᱦᱟᱸᱭ ᱚᱯᱷᱤᱥᱟᱨ ᱮ ᱦᱮᱡ ᱞᱮᱱᱟ, ᱩᱱᱤ ᱛᱷᱟᱱᱟ ᱨᱤᱱᱤᱡ ᱦᱮᱰ ᱡᱟᱦᱟᱸᱭ ᱳᱥᱤ ᱥᱮ ᱟᱭᱥᱤ ᱡᱟᱦᱟᱸ ᱵᱚᱱ ᱢᱮᱛᱟ ᱠᱚ ᱠᱟᱱᱟ, ᱩᱱᱤ ᱴᱷᱮᱱᱮ ᱯᱷᱳᱱ ᱠᱮᱜᱼᱟ᱾ ᱯᱷᱮᱨ ᱟᱭᱥᱤ ᱦᱮᱡ ᱠᱟᱛᱮ ᱞᱟᱹᱭᱮᱜᱼᱟᱭ, "ᱴᱷᱤᱠ ᱜᱮᱭᱟ ᱛᱚᱵᱮ, ᱱᱩᱠᱩ ᱟᱲᱟᱜ ᱠᱟᱠᱚ ᱯᱮ ᱟᱨ ᱠᱩᱲᱤ ᱱᱟᱦᱟᱜ", ᱢᱤᱫᱴᱟᱝ ᱠᱚ ᱰᱮᱴ ᱠᱮᱜᱼᱟ ᱡᱮ 8 ᱥᱮᱯᱴᱮᱢᱵᱚᱨ, 8-9 ᱛᱟᱹᱨᱤᱠᱷ ᱠᱚ ᱰᱮᱴ ᱠᱮᱜᱼᱟ, ᱤᱱᱟᱹ ᱰᱮᱴ ᱨᱮ ᱠᱩᱲᱤ ᱱᱟᱦᱟᱜ ᱠᱚ ᱥᱮᱴᱮᱨᱮᱭᱟ ᱱᱚᱰᱮ ᱱᱚᱣᱟ ᱴᱚᱞᱟ ᱨᱮ, ᱯᱷᱤᱨ ᱠᱚ ᱜᱟᱞᱢᱟᱨᱟᱜ ᱟᱠᱚ, ᱱᱚᱣᱟ ᱠᱚ ᱱᱚᱣᱟ ᱜᱟᱞᱢᱟᱨᱟᱣ ᱱᱟᱦᱟᱜ ᱠᱚ ᱯᱷᱟᱭᱥᱟᱞᱟᱭᱟ᱾ ᱠᱤᱱᱛᱩ 8-9 ᱛᱟᱹᱨᱤᱠᱷ ᱥᱮᱴᱮᱨᱮᱱ ᱨᱮᱦᱚᱸ ᱮᱱᱦᱚᱸ ᱠᱩᱲᱤ ᱵᱟᱠᱚ ᱟᱹᱜᱩ ᱫᱟᱲᱮᱭᱟᱫᱮᱭᱟ᱾ ᱱᱚᱰᱮ ᱯᱩᱞᱤᱥ ᱯᱨᱚᱥᱟᱥᱚᱱᱟᱜ ᱜᱚᱲᱚ ᱦᱚᱸ ᱵᱟᱭ ᱧᱟᱢ ᱞᱮᱜᱼᱟ ᱩᱱᱤ ᱠᱚᱲᱟ, ᱟᱨ ᱢᱟᱹᱡᱷᱤ ᱢᱟᱯᱟᱧᱡᱤ ᱛᱚᱨᱚᱯ ᱠᱷᱚᱱ ᱦᱚᱸ ᱜᱚᱲᱚ ᱦᱚᱸ ᱵᱟᱭ ᱧᱟᱢ ᱞᱮᱜᱼᱟ, ᱵᱤᱪᱟᱹᱨ ᱦᱚᱸ ᱵᱟᱭ ᱧᱟᱢ ᱞᱮᱜᱼᱟ᱾ ᱛᱮᱦᱮᱧ ᱦᱟᱹᱵᱤᱡ ᱱᱚᱣᱟ ᱵᱤᱪᱟᱹᱨ ᱟᱛᱨᱟ ᱨᱮᱜᱮ ᱛᱟᱦᱮᱸᱭᱮᱱᱟ ᱟᱨ ᱩᱱᱤ ᱠᱚᱲᱟ ᱛᱮᱦᱮᱧ ᱵᱤᱪᱟᱹᱨ ᱵᱟᱭ ᱧᱟᱢ ᱞᱮᱜᱼᱟ᱾ ᱛᱮᱦᱮᱧᱮ ᱯᱨᱚᱛᱟᱨᱤᱛ ᱦᱚᱪᱚᱭᱮᱱᱟᱭ ᱥᱮ ᱯᱨᱚᱛᱟᱨᱚᱱᱟ ᱦᱚᱪᱚᱭᱮᱱᱟᱭ᱾ ᱟᱫᱚ ᱱᱚᱣᱟ ᱫᱩᱞᱟᱹᱲ ᱥᱮ ᱫᱩᱯᱞᱟᱹᱲ ᱥᱮ ᱱᱚᱣᱟ ᱠᱟᱹᱦᱱᱤ ᱠᱷᱚᱱ ᱟᱯᱮ ᱪᱮᱫ ᱯᱮ ᱵᱟᱲᱟᱭ ᱠᱮᱜᱼᱟ? ᱡᱮ ᱫᱩᱞᱟᱹᱲ ᱫᱚ ᱫᱩᱞᱟᱹᱲ ᱯᱮ, ᱢᱮᱱᱠᱷᱟᱱ ᱟᱯᱮᱭᱟᱜ ᱠᱮᱨᱤᱭᱟᱨ ᱢᱟᱲᱟᱝ ᱵᱮᱱᱟᱣ ᱯᱮ᱾ ᱱᱩᱱᱟᱹᱝ ᱦᱚᱸ ᱟᱞᱚᱯᱮ ᱵᱤᱥᱥᱟᱥᱚᱜᱼᱟ, ᱱᱩᱱᱟᱹᱝ ᱦᱚᱸ ᱟᱞᱚᱯᱮ ᱰᱤᱯᱮᱱᱰᱚᱜᱼᱟ ᱮᱴᱟᱜ ᱦᱚᱲ ᱪᱮᱛᱟᱱ ᱨᱮ, ᱪᱟᱦᱮ ᱟᱢᱤᱡ ᱜᱟᱨᱞᱯᱷᱨᱮᱱᱰ ᱥᱮ ᱵᱚᱭᱯᱷᱨᱮᱱᱰ ᱮ ᱦᱩᱭᱮᱱ᱾ ᱪᱮᱫᱟᱜ ᱥᱮ ᱥᱚᱢᱚᱭ ᱛᱤᱱᱟᱹᱝ ᱯᱚᱞᱚᱢᱚᱜᱼᱟ, ᱥᱚᱢᱚᱭ ᱛᱤᱱᱟᱹᱝ ᱵᱟᱹᱲᱛᱤ ᱤᱫᱤᱜᱼᱟ, ᱢᱟᱹᱱᱢᱤᱭᱟᱜ ᱢᱚᱱᱮ ᱥᱮ ᱯᱚᱨᱤᱵᱮᱥ ᱯᱚᱨᱤᱥᱛᱷᱤᱛᱤ ᱦᱚᱸ ᱩᱱᱟᱹᱝ ᱜᱮ ᱵᱚᱫᱚᱞ ᱪᱟᱞᱟᱜᱼᱟ᱾ ᱚᱱᱟᱛᱮ ᱡᱟᱦᱟᱸ ᱛᱤᱱᱟᱹᱝ ᱫᱩᱞᱟᱹᱲ ᱫᱩᱯᱞᱟᱹᱲ ᱨᱮ ᱡᱟᱦᱟᱸ ᱛᱤᱱᱟᱹᱝ ᱴᱟᱭᱤᱢ ᱯᱮ ᱥᱯᱮᱱᱰ ᱮᱜᱼᱟ, ᱚᱞᱚᱜ ᱯᱟᱲᱦᱟᱣ ᱴᱟᱭᱤᱢ ᱨᱮ ᱡᱩᱣᱟᱹᱱ ᱠᱚ, ᱚᱱᱟ ᱴᱟᱭᱤᱢ ᱨᱮ ᱟᱯᱮ ᱡᱩᱫᱤ ᱟᱯᱮᱭᱟᱜ ᱠᱮᱨᱤᱭᱟᱨ ᱨᱮᱯᱮ ᱯᱷᱳᱠᱟᱥᱟ, ᱮᱱᱠᱷᱟᱱ ᱠᱮᱨᱤᱭᱟᱨ ᱡᱩᱫᱤ ᱴᱷᱤᱠ ᱛᱟᱦᱮᱱᱟ, ᱮᱱᱠᱷᱟᱱ ᱦᱟᱯᱮᱱ ᱫᱤᱱ ᱨᱮ ᱟᱯᱮᱭᱟᱜ ᱡᱤᱣᱮᱫ ᱡᱤᱵᱚᱱ ᱠᱟᱹᱦᱱᱤ ᱟᱹᱰᱤ ᱢᱟᱨᱥᱟᱞᱚᱜᱼᱟ ᱢᱮᱱᱛᱮ ᱤᱧ ᱟᱥᱟᱭᱟᱹᱧ᱾ ᱟᱨ ᱯᱨᱚᱛᱤᱵᱷᱟ ᱴᱩᱰᱩᱣᱟᱜ ᱱᱤᱛ ᱦᱟᱹᱵᱤᱡ ᱪᱮᱫ ᱦᱚᱸ ᱵᱚᱭᱟᱱ ᱵᱟᱭ ᱧᱟᱢ ᱟᱠᱟᱱᱟ, ᱥᱳᱥᱟᱞ ᱢᱤᱰᱤᱭᱟ ᱛᱷᱨᱩ ᱦᱩᱭᱮᱱ ᱠᱤ ᱚᱯᱷᱞᱟᱭᱤᱱ ᱦᱩᱭᱮᱱ, ᱵᱟᱭ ᱧᱟᱢ ᱟᱠᱟᱱᱟ᱾ ᱛᱚᱵᱮ ᱱᱚᱣᱟ ᱠᱟᱹᱦᱱᱤ ᱱᱚᱜᱼᱚᱭ ᱡᱮ ᱠᱤᱱ ᱟᱹᱠᱤᱱ ᱠᱤᱱ ᱵᱟᱯᱞᱟ ᱞᱮᱱᱟ ᱥᱚᱨᱚᱥᱚᱛᱤ ᱵᱚᱸᱜᱟ ᱥᱚᱢᱚᱭ ᱥᱟᱹᱠᱷᱤ ᱥᱚᱵᱷᱟ ᱠᱟᱛᱮ ᱥᱚᱨᱚᱥᱚᱛᱤ ᱵᱚᱸᱜᱟ ᱥᱟᱨᱮᱡ ᱥᱤᱸᱫᱩᱨ ᱛᱮᱠᱤᱱ ᱛᱤᱨᱤᱡᱩᱨᱤ ᱠᱤᱱ ᱵᱮᱱᱟᱣ ᱞᱮᱱᱟ᱾ ᱛᱮᱦᱮᱧ ᱟᱹᱠᱤᱱᱟᱜ ᱱᱚᱣᱟ ᱵᱟᱭ ᱥᱟᱹᱠᱷᱤ ᱥᱚᱵᱷᱟ ᱞᱮᱱᱟ ᱥᱮ ᱵᱟᱭ ᱥᱟᱹᱨᱤ ᱞᱮᱱᱟ᱾ ᱟᱨ ᱱᱚᱣᱟ ᱠᱟᱹᱦᱱᱤ ᱟᱸᱡᱚᱢ ᱠᱟᱛᱮ ᱟᱯᱮᱭᱟᱜ ᱢᱚᱛ ᱠᱚᱢᱮᱱᱴ ᱵᱚᱠᱥ ᱨᱮ ᱡᱟᱹᱨᱩᱲ ᱯᱮ ᱞᱟᱹᱭ ᱫᱟᱲᱮᱭᱟᱜᱼᱟ᱾ ᱚᱱᱟ ᱥᱟᱶᱛᱮ ᱡᱚᱛᱚ ᱠᱚᱜᱮ ᱱᱟᱯᱟᱭ ᱛᱟᱦᱮᱱ ᱯᱮ᱾ ᱱᱚᱝᱠᱟ ᱜᱮ ᱱᱮᱠᱥᱴ ᱟᱨᱦᱚᱸ ᱤᱱᱴᱟᱨᱮᱥᱴᱤᱝ ᱵᱷᱤᱰᱤᱭᱳ ᱠᱚᱧ ᱟᱹᱜᱩᱭᱟ᱾ ᱟᱨ ᱱᱚᱣᱟ ᱵᱷᱤᱰᱤᱭᱳ ᱨᱮᱱᱟᱜ ᱯᱷᱩᱞ ᱤᱱᱴᱟᱨᱵᱷᱤᱭᱩ ᱵᱷᱤᱰᱤᱭᱳ ᱡᱩᱫᱤ ᱥᱩᱡᱤᱛ ᱢᱟᱱᱰᱤ ᱟᱸᱡᱚᱢ ᱥᱟᱱᱟᱭᱮᱫ ᱯᱮᱭᱟ, ᱮᱱᱠᱷᱟᱱ ᱟᱯᱮ ᱰᱤᱥᱠᱨᱤᱯᱥᱚᱱ ᱨᱮ ᱞᱤᱝᱠ ᱛᱟᱦᱮᱱ ᱠᱟᱱᱟ ᱴᱤᱵᱷᱤ ᱫᱤᱥᱚᱢ ᱨᱮᱱᱟᱜ, ᱚᱱᱟ ᱪᱮᱱᱮᱞ ᱥᱮᱱ ᱠᱟᱛᱮ ᱯᱮ ᱵᱷᱤᱡᱤᱴ ᱫᱟᱲᱮᱭᱟᱜᱼᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾